ᱦᱮᱞᱳ ᱜᱟᱭᱤᱥ, ᱥᱟᱱᱟᱢ ᱠᱚ ᱡᱚᱦᱟᱨ᱾ ᱛᱮᱦᱮᱧ ᱱᱚᱰᱮ ᱥᱮᱛᱟᱜ ᱥᱮᱛᱟᱜ ᱞᱮ ᱥᱮᱴᱮᱨ ᱠᱟᱱᱟ ᱫᱤᱜᱷᱟᱹ ᱵᱚᱰᱚᱨ, ᱢᱟᱱᱮ ᱫᱤᱜᱷᱟᱹ ᱞᱮ ᱦᱮᱡ ᱟᱠᱟᱱᱟ ᱯᱤᱠᱱᱤᱠ ᱮᱠᱷᱮᱱ ᱱᱚᱣᱟ ᱱᱟᱣᱟ ᱥᱮᱨᱢᱟ ᱨᱮ᱾ ᱟᱨ ᱱᱤᱛᱚᱜ ᱫᱚᱢᱮ ᱱᱚᱰᱮ ᱥᱮᱛᱟᱜ ᱨᱮ ᱫᱟᱜᱮᱜᱼᱟᱭ, ᱚᱱᱟᱛᱮ ᱱᱚᱰᱮ ᱞᱮ ᱩᱢᱩᱞ ᱟᱠᱟᱱᱟ᱾ ᱱᱩᱠᱩ ᱟᱞᱮᱨᱮᱱ ᱴᱤᱢ ᱞᱮ ᱥᱮᱴᱮᱨ ᱟᱠᱟᱱᱟ, ᱱᱩᱠᱩ ᱧᱮᱞ ᱫᱟᱲᱮᱭᱟᱠᱚ ᱠᱟᱱᱟ ᱯᱮ, ᱫᱟᱜᱮᱜᱼᱟᱭ ᱟᱹᱰᱤ ᱡᱳᱨ᱾ ᱱᱤᱛᱚᱜ ᱥᱮᱴᱮᱨ ᱥᱟᱶ ᱛᱚᱨᱟ ᱜᱮ ᱫᱟᱜ ᱮ ᱮᱛᱚᱦᱚᱵ ᱟᱠᱟᱫᱼᱟ ᱱᱚᱰᱮ ᱫᱤᱜᱷᱟᱹ ᱨᱮ᱾ ᱦᱮᱸ, ᱱᱤᱛᱚᱜ ᱫᱚ ᱱᱚᱣᱟ ᱫᱤᱜᱷᱟᱹ, ᱱᱚᱣᱟ ᱦᱚᱨ ᱨᱮᱞᱮ ᱛᱟᱲᱟᱢ ᱟᱠᱟᱫᱼᱟ᱾ ᱥᱮᱛᱟᱜ ᱥᱮᱛᱟᱜ ᱯᱮ ᱧᱮᱞ ᱫᱟᱲᱮᱭᱟᱠᱚ ᱠᱟᱱᱟ ᱪᱮᱫ ᱞᱮᱠᱟ ᱦᱚᱲ ᱠᱚ, ᱱᱩᱠᱩ ᱠᱚ ᱦᱤᱡᱩᱜ ᱥᱮᱱᱚᱜ ᱠᱟᱱᱟ, ᱜᱟᱹᱰᱤ ᱢᱚᱴᱚᱨ ᱠᱚ ᱟᱹᱰᱤ ᱡᱳᱨ ᱥᱳᱨ᱾ ᱟᱨ ᱱᱚᱰᱮ ᱫᱟᱜ ᱮ ᱪᱷᱩᱴᱟᱹᱣ ᱠᱟᱱᱟ, ᱱᱤᱛᱚᱜ ᱫᱟᱜᱮᱜᱼᱟᱭ, ᱡᱷᱤᱯᱤᱨ ᱡᱷᱤᱯᱤᱨ ᱮ ᱫᱟᱜᱮᱜᱼᱟᱭ᱾ ᱡᱟᱦᱟᱸ ᱛᱤᱱ ᱡᱟᱦᱟᱸ ᱛᱤᱱ ᱨᱮ ᱡᱳᱨᱮ ᱫᱟᱜ ᱜᱚᱫᱮᱜᱼᱟ ᱟᱨ ᱦᱚᱸ ᱚᱱᱠᱟ ᱜᱮᱞᱮ ᱩᱢᱩᱞ ᱜᱚᱫᱚᱜ ᱠᱟᱱᱟ, ᱟᱨᱦᱚᱸ ᱞᱮ ᱚᱰᱚᱠ ᱜᱚᱫᱚᱜ ᱠᱟᱛᱮ ᱟᱨᱦᱚᱸ ᱱᱚᱜᱼᱚ ᱱᱚᱝᱠᱟ ᱞᱮ ᱦᱚᱨ ᱦᱚᱨ ᱛᱮᱞᱮ ᱛᱟᱲᱟᱢᱮᱜᱼᱟ᱾ ᱱᱩᱠᱩ ᱦᱚᱲ ᱠᱚ ᱱᱤᱛᱚᱜ ᱯᱩᱨᱟᱹ ᱠᱚ ᱵᱷᱤᱲᱚ ᱟᱠᱟᱫᱼᱟ, ᱥᱮᱛᱟᱜ ᱥᱮᱛᱟᱜ ᱨᱮ ᱦᱮᱡ ᱟᱠᱟᱱᱟ ᱠᱚ ᱟᱹᱰᱤ ᱫᱚᱢᱮ ᱦᱚᱲ᱾ ᱟᱨ ᱫᱟᱜᱮᱜᱼᱟᱭ, ᱦᱚᱲ ᱠᱚ ᱨᱩᱣᱟᱹᱲ ᱠᱟᱱᱟ, ᱱᱩᱠᱩ ᱫᱚᱨᱭᱟ ᱥᱮᱱ ᱠᱷᱚᱱ ᱠᱚ ᱨᱩᱣᱟᱹᱲ ᱠᱟᱱᱟ᱾ ᱟᱞᱮ ᱫᱚ ᱫᱚᱨᱭᱟ ᱥᱮᱱ ᱞᱮ ᱥᱮᱱᱚᱜ ᱠᱟᱱᱟ᱾ ᱱᱩᱠᱩ ᱯᱮ ᱧᱮᱞ ᱫᱟᱲᱮ ᱠᱚ ᱠᱟᱱᱟ, ᱦᱚᱲ ᱪᱮᱫ ᱞᱮᱠᱟ ᱠᱚ ᱛᱟᱲᱟᱢ ᱟᱠᱟᱫ, ᱫᱟᱜ ᱠᱷᱟᱹᱛᱤᱨ ᱛᱮᱠᱚ ᱫᱟᱹᱲᱮᱜᱼᱟ ᱱᱩᱠᱩ ᱦᱚᱲ᱾ ᱛᱟᱲᱟᱢ ᱟᱠᱟᱫ ᱞᱮ ᱟᱨ ᱱᱚᱣᱟ ᱫᱟᱜ ᱛᱮᱞᱮ ᱞᱚᱦᱚᱫ ᱧᱚᱜ ᱮᱱᱟ᱾ ᱱᱚᱣᱟ ᱴᱩᱵᱟᱨ ᱴᱩᱵᱩᱨ ᱟᱹᱰᱤ ᱡᱳᱨᱮ ᱫᱟᱜ ᱜᱮ, ᱥᱟᱞᱟ ᱦᱤᱨᱳ ᱟᱢ ᱴᱷᱮᱱᱟᱜ ᱤᱭᱟᱹ ᱜᱮᱢ ᱵᱩᱡᱷᱟᱹᱣ ᱜᱚᱫᱟ᱾ ᱚ, ᱟᱞᱮᱨᱮᱱ ᱴᱤᱢ ᱛᱟᱲᱟᱢ ᱟᱠᱟᱫ ᱞᱮ᱾ ᱱᱤᱛᱚᱜ ᱫᱚ ᱞᱮ ᱛᱟᱲᱟᱢ ᱟᱠᱟᱫ ᱯᱩᱨᱟᱹ ᱫᱟᱜ ᱫᱷᱟᱨᱮ ᱫᱷᱟᱨᱮ ᱛᱮ, ᱱᱚᱜᱼᱚᱭ ᱫᱟᱜ ᱱᱚᱜᱼᱚᱭ ᱞᱤᱸᱜᱤ ᱦᱤᱡᱩᱜ ᱠᱟᱱᱟ᱾ ᱟᱨ ᱱᱚᱝᱠᱟ ᱛᱮᱞᱮ ᱛᱟᱲᱟᱢ ᱟᱠᱟᱫᱼᱟ᱾ ᱱᱩᱠᱩ ᱟᱞᱮ ᱨᱮᱱ ᱯᱩᱨᱟᱹ ᱱᱩᱠᱩ ᱨᱤᱞᱟᱹᱢᱟᱞᱟ ᱴᱤᱵᱷᱤ ᱜᱨᱩᱯ ᱨᱮᱱ ᱴᱤᱢ ᱠᱚ ᱛᱟᱲᱟᱢ ᱟᱠᱟᱫᱼᱟ᱾ ᱢᱟ ᱛᱚᱵᱮ ᱠᱷᱟᱱ ᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱢᱟ ᱡᱮᱦᱮᱛᱩ ᱱᱚᱣᱟ 1 ᱡᱟᱱᱩᱣᱟᱨᱤ ᱟᱵᱚ ᱠᱷᱚᱨᱥᱚᱣᱟ ᱜᱩᱞᱤᱠᱟᱱᱰᱚ ᱦᱩᱭ ᱞᱮᱱ ᱛᱟᱦᱮᱸᱫ, ᱟᱵᱚᱨᱮᱱ ᱟᱹᱫᱤᱵᱟᱹᱥᱤ ᱠᱚ ᱛᱮᱦᱮᱧ ᱠᱚ ᱥᱚᱦᱤᱫ ᱞᱮᱱᱟ, ᱚᱱᱟ ᱠᱷᱟᱹᱛᱤᱨ ᱛᱮ ᱩᱱᱠᱩ ᱤᱫᱤ ᱠᱟᱛᱮ ᱦᱚᱸ ᱟᱹᱰᱤ ᱫᱩᱠ ᱢᱚᱱᱮᱛᱮ ᱟᱹᱰᱤ ᱫᱩᱠ ᱟᱴᱠᱟᱨ ᱦᱩᱭᱩᱜ ᱠᱟᱱ ᱜᱮᱭᱟ᱾ ᱪᱮᱫᱟᱜ ᱨᱟᱹᱥᱠᱟᱹ ᱥᱟᱶᱛᱮ ᱛᱮᱦᱮᱧ ᱢᱟ ᱵᱟᱲᱟᱭᱚᱜ ᱠᱟᱱ ᱜᱮᱭᱟ, ᱱᱚᱣᱟ ᱢᱟ ᱤᱝᱨᱮᱡᱤ ᱠᱚᱣᱟᱜ ᱠᱤ ᱤᱝᱨᱮᱡᱽ ᱠᱮᱞᱮᱱᱰᱟᱨ ᱨᱮᱱᱟᱜ ᱱᱚᱣᱟ ᱵᱚᱨᱥᱚ ᱠᱟᱱᱟ᱾ ᱛᱚ ᱱᱚᱣᱟ ᱵᱚᱨᱥᱚ ᱨᱮ ᱦᱚᱸ ᱟᱵᱚ ᱢᱟᱱᱟᱣ ᱛᱚ ᱦᱩᱭ ᱟᱵᱚᱱ ᱠᱟᱱ ᱜᱮᱭᱟ᱾ ᱪᱮᱫᱟᱜ ᱱᱚᱣᱟ ᱤᱝᱨᱮᱡᱽ ᱥᱚᱵᱷᱭᱚᱛᱟ ᱱᱩᱱᱟᱹᱝ ᱡᱳᱨ ᱜᱮ ᱢᱟᱲᱟᱝ ᱠᱟᱱᱟ ᱡᱮ ᱯᱩᱨᱟᱹ ᱟᱵᱚ ᱫᱤᱥᱚᱢ ᱢᱟᱱᱮ ᱯᱩᱨᱟᱹ ᱣᱟᱨᱞᱰ ᱥᱟᱨᱟ ᱟᱡ ᱮ ᱥᱟᱥᱚᱱᱮᱜᱼᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱟᱵᱚ ᱣᱟᱨᱞᱰ ᱨᱮ ᱯᱩᱨᱟᱹ ᱜᱚᱴᱟ ᱡᱟᱭᱜᱟ ᱜᱮᱠᱚ ᱢᱟᱱᱟᱣᱮᱜᱼᱟ᱾ ᱟᱨ ᱚᱱᱟᱛᱮ ᱟᱵᱚ ᱦᱚᱸ ᱢᱟᱱᱟᱣ ᱫᱚ ᱦᱩᱭ ᱟᱵᱚᱱ ᱠᱟᱱ ᱜᱮᱭᱟ᱾ ᱚᱱᱟ ᱢᱮᱱᱛᱮ ᱡᱮ ᱡᱮᱦᱮᱛᱩ ᱟᱵᱚ ᱵᱚᱱ ᱥᱟᱱᱛᱟᱲ ᱠᱟᱱ ᱨᱮᱦᱚᱸ, ᱵᱟᱝ ᱵᱚᱱ ᱟᱹᱫᱤᱵᱟᱹᱥᱤ ᱠᱟᱱ ᱨᱮᱦᱚᱸ, ᱛᱮᱦᱮᱧ ᱫᱚ ᱟᱵᱚᱣᱟᱜ ᱫᱩᱠ ᱫᱤᱱ ᱠᱟᱱ ᱨᱮᱦᱚᱸ, ᱟᱫᱚ ᱫᱩᱠ ᱫᱤᱱ ᱞᱟᱹᱜᱤᱫ ᱦᱚᱸ ᱱᱚᱣᱟ ᱚᱠᱟ ᱠᱷᱚᱨᱥᱚᱣᱟ ᱜᱩᱞᱤ ᱠᱟᱱᱰᱚ ᱦᱩᱭ ᱞᱮᱱ ᱛᱟᱦᱮᱸᱫ, 1 ᱡᱟᱱᱩᱣᱟᱨᱤ 1948 ᱢᱚᱥᱤᱦᱟ ᱨᱮ, ᱚᱱᱟ ᱞᱟᱹᱜᱤᱫ ᱛᱮᱦᱚᱸ ᱛᱮᱦᱮᱧ ᱟᱹᱰᱤ ᱫᱩᱠ ᱟᱴᱠᱟᱨᱚᱜ ᱠᱟᱱᱟ ᱟᱨ ᱫᱩᱠ ᱢᱚᱱᱮ ᱛᱮᱦᱚᱸ ᱜᱚᱰᱚᱜ ᱠᱟᱱᱟ, ᱢᱟᱱᱮ ᱫᱩᱠ ᱩᱭᱦᱟᱹᱨ ᱛᱮ ᱛᱮᱦᱮᱧ ᱦᱚᱸ ᱜᱚᱰᱚᱜ ᱠᱟᱱᱟ᱾ ᱚᱱᱟ ᱠᱷᱟᱹᱛᱤᱨ ᱛᱮ ᱥᱟᱱᱟᱢ ᱠᱚᱜᱮᱧ ᱱᱮᱦᱚᱨᱚᱜ ᱯᱮ ᱛᱟᱵᱚᱱᱟ, ᱛᱮᱦᱮᱧ ᱫᱚ ᱡᱮᱦᱮᱛᱩ ᱱᱚᱣᱟ ᱫᱚ ᱤᱝᱨᱮᱡᱟᱜ ᱠᱤ ᱤᱝᱨᱮᱡᱽ ᱠᱮᱞᱮᱱᱰᱟᱨ, ᱤᱝᱨᱮᱡᱽ ᱱᱚᱵᱚ ᱵᱚᱨᱥᱚ ᱠᱟᱱᱟ, ᱟᱨ ᱟᱵᱚᱣᱟᱜ ᱠᱚᱫᱚ ᱦᱩᱭᱩᱜ ᱠᱟᱱᱟ ᱢᱟᱜᱽ ᱵᱚᱸᱜᱟ ᱱᱟᱣᱟ ᱥᱮᱨᱢᱟ᱾ ᱛᱚ ᱱᱚᱣᱟ ᱱᱟᱣᱟ ᱥᱮᱨᱢᱟ ᱪᱮᱫ ᱞᱮᱠᱟ ᱨᱟᱹᱥᱠᱟᱹ ᱨᱚᱢᱚᱡᱽ ᱛᱮᱵᱚᱱ ᱢᱟᱱᱟᱣᱮᱫᱼᱟ, ᱟᱵᱚᱣᱟᱜ ᱢᱟᱜᱽ ᱵᱚᱸᱜᱟ, ᱯᱩᱭᱞᱩ ᱢᱟᱜᱽ ᱵᱚᱸᱜᱟ ᱦᱚᱸ ᱚᱱᱠᱟ ᱜᱮᱵᱚᱱ ᱢᱟᱱᱟᱣᱟ, ᱡᱮᱦᱮᱛᱩ ᱱᱚᱣᱟ, ᱚᱱᱟ ᱫᱚ ᱟᱵᱚᱣᱟᱜ ᱠᱟᱞᱪᱟᱨ ᱨᱮᱭᱟᱜ ᱠᱟᱱᱟ ᱟᱨ ᱱᱚᱣᱟ ᱫᱚ ᱦᱩᱭᱩᱜ ᱠᱟᱱᱟ ᱠᱷᱨᱤᱥᱴᱟᱱ ᱠᱚᱣᱟᱜ ᱠᱟᱱᱟ᱾ ᱛᱚ ᱱᱤᱛᱚᱜ ᱞᱟᱹᱭ ᱞᱮᱠᱷᱟᱱ ᱫᱚ ᱠᱷᱨᱤᱥᱴᱟᱱ ᱫᱷᱚᱨᱢᱚ ᱫᱚ ᱣᱟᱨᱞᱰ ᱨᱮᱭᱟᱜ ᱢᱟᱱᱮ ᱡᱚᱛᱚ ᱠᱷᱚᱱ ᱥᱮᱬᱟ ᱫᱷᱚᱨᱢᱚ ᱠᱟᱱᱟ ᱟᱨ ᱯᱨᱟᱭ ᱣᱟᱨᱞᱰ ᱥᱟᱨᱟ ᱟᱡᱟᱜ ᱥᱚᱝᱥᱠᱨᱩᱛᱤ ᱯᱩᱨᱟᱹ ᱥᱚᱝᱥᱠᱨᱩᱛᱤ ᱫᱟᱨᱟᱭ ᱛᱮ ᱢᱟᱱᱮ ᱥᱟᱥᱚᱱ ᱪᱟᱹᱞᱩ ᱟᱠᱟᱱᱟ᱾ ᱚᱱᱟ ᱠᱷᱟᱹᱛᱤᱨ ᱛᱮ ᱟᱫᱚ ᱚᱱᱟ ᱦᱚᱸ ᱵᱚᱱ ᱢᱟᱱᱟᱣ ᱠᱟᱜ ᱠᱟᱱ ᱜᱮᱭᱟ, ᱵᱟᱝ ᱢᱟᱱᱟᱣ ᱛᱮᱦᱚᱸ ᱚᱱᱟ ᱦᱚᱸ ᱵᱟᱭ ᱜᱟᱱᱚᱜ ᱠᱟᱱᱟ᱾ ᱛᱚ ᱟᱵᱚᱣᱟᱜ ᱦᱚᱸᱵᱚᱱ ᱢᱟᱱᱟᱣ ᱢᱟ, ᱟᱵᱚ ᱢᱟᱜᱽ ᱵᱚᱸᱜᱟ ᱠᱩᱱᱟᱹᱢᱤ᱾ ᱥᱟᱱᱟᱢ ᱟᱹᱫᱤᱵᱟᱹᱥᱤ ᱵᱚᱭᱦᱟ ᱠᱚᱧ ᱱᱮᱦᱚᱨᱮᱫ ᱯᱮ ᱛᱟᱵᱚᱱᱟ ᱟᱨ ᱚᱱᱟ ᱡᱳᱨᱥᱳᱨ ᱢᱟᱱᱟᱣ ᱛᱟᱵᱚᱱ ᱯᱮ᱾ ᱟᱨ ᱛᱮᱦᱮᱧ ᱫᱚ ᱟᱞᱮ ᱱᱚᱰᱮ ᱞᱮ ᱥᱮᱴᱮᱨ ᱟᱠᱟᱱᱟ ᱫᱤᱜᱷᱟᱹ ᱥᱤ ᱵᱤᱪ ᱨᱮ᱾ ᱱᱚᱰᱮ ᱯᱩᱨᱟᱹ ᱨᱤᱞᱟᱹᱢᱟᱞᱟ ᱴᱤᱵᱷᱤ ᱴᱤᱢ ᱨᱮᱱ ᱠᱟᱹᱢᱤᱭᱟᱹ ᱠᱚᱲᱟ ᱥᱟᱶᱛᱮ ᱱᱚᱰᱮ ᱯᱩᱨᱟᱹ ᱞᱮ ᱫᱟᱬᱟ ᱵᱟᱲᱟᱭᱮᱫᱼᱟ᱾ ᱧᱮᱞ ᱫᱟᱲᱮ ᱠᱚ ᱠᱟᱱᱟ ᱯᱮ, ᱱᱚᱛᱮ ᱨᱮᱠᱚ ᱛᱤᱸᱜᱩ ᱟᱠᱟᱱᱟ ᱟᱞᱮ ᱨᱮᱱ᱾ ᱟᱨ ᱢᱤᱫ ᱫᱷᱟᱨᱮ ᱧᱚᱜ ᱞᱮ ᱦᱮᱡ ᱟᱠᱟᱱᱟ, ᱦᱟᱱᱛᱮ ᱨᱮ ᱟᱹᱰᱤ ᱜᱟᱱ ᱦᱚᱲ ᱦᱮᱱᱟᱜ ᱠᱚᱣᱟ ᱛᱚ, ᱦᱟᱱᱛᱮ ᱨᱮ ᱡᱳᱨᱥᱳᱨ ᱟᱨ ᱨᱚᱲ ᱠᱚ ᱵᱟᱭ ᱟᱸᱡᱚᱢᱚᱜᱼᱟ, ᱚᱱᱟ ᱠᱷᱟᱹᱛᱤᱨ ᱛᱮ ᱱᱚᱛᱮ ᱞᱮ ᱦᱮᱡ ᱧᱚᱜ ᱟᱠᱟᱱᱟ᱾ ᱟᱨ ᱡᱷᱤᱯᱤᱨ ᱡᱷᱤᱯᱤᱨ ᱮ ᱫᱟᱜᱮᱫ ᱛᱮ ᱱᱚᱣᱟ ᱵᱚᱦᱚᱜ ᱠᱚ ᱞᱚᱦᱚᱫ ᱧᱚᱜ ᱮᱱ ᱛᱤᱧ ᱛᱮ ᱱᱚᱣᱟ ᱵᱩᱡᱷᱟᱹᱣ ᱜᱮ ᱧᱮᱞᱚᱜ ᱠᱟᱱ ᱛᱤᱧᱟᱹ᱾ ᱟᱨ ᱫᱟᱜᱮᱫ ᱨᱮᱦᱚᱸ ᱟᱫᱚ ᱪᱮᱫ ᱮᱢ ᱪᱤᱠᱟᱹᱭᱟ, ᱦᱮᱡ ᱢᱟ ᱦᱮᱡ ᱦᱩᱭ ᱟᱠᱟᱱᱟ, ᱟᱫᱚ ᱯᱩᱨᱟᱹ ᱫᱟᱬᱟ ᱦᱩᱭᱩᱜ ᱠᱟᱱᱟ ᱟᱹᱰᱤ ᱨᱟᱹᱥᱠᱟᱹ ᱛᱮ᱾ ᱟᱨ ᱧᱮᱞ ᱟᱠᱟᱫ ᱛᱟᱦᱮᱱ ᱛᱟᱵᱚᱱ ᱯᱮ ᱟᱨᱦᱚᱸ ᱱᱚᱝᱠᱟ ᱜᱮ ᱵᱞᱚᱜ ᱵᱷᱤᱰᱤᱭᱳ ᱨᱮ ᱵᱚᱱ ᱟᱹᱰᱤᱜᱟᱱ ᱦᱟᱸᱜ ᱵᱚᱱ ᱧᱮᱞᱟ ᱱᱚᱣᱟ ᱥᱤ ᱵᱤᱪ ᱱᱚᱰᱮ ᱢᱟᱱᱮ ᱫᱤᱜᱷᱟᱹ ᱨᱮ ᱪᱮᱫ ᱪᱮᱫ ᱠᱚ ᱦᱮᱱᱟᱜᱼᱟ, ᱪᱮᱫ ᱵᱟᱝᱟ, ᱚᱱᱟ ᱠᱚ ᱫᱮᱠᱷᱟᱣ ᱯᱮ ᱛᱟᱵᱚᱱᱟ᱾ ᱟᱯᱮ ᱞᱟᱭᱤᱱ ᱨᱮ ᱛᱟᱦᱮᱱ ᱛᱟᱵᱚᱱ ᱯᱮ᱾